ᱥᱟᱱᱟᱢ ᱠᱚᱜᱮ ᱡᱚᱦᱟᱨ, ᱥᱟᱹᱜᱩᱱ ᱥᱮᱛᱟᱜ᱾ ᱤᱧᱟᱹᱜ ᱟᱨ ᱢᱤᱫᱴᱟᱝ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱡᱚᱦᱟᱨ᱾ ᱛᱚ ᱟᱹᱰᱤ ᱟᱭᱢᱟ ᱫᱤᱱ ᱯᱚᱨ, ᱟᱭᱢᱟ ᱫᱤᱱ ᱢᱟᱱᱮ 3-4 ᱫᱤᱱ ᱯᱚᱨ ᱠᱟᱹᱴᱤᱡ ᱥᱟᱱᱛᱤ ᱢᱚᱱᱮᱛᱮ ᱵᱷᱤᱰᱤᱭᱳᱧ ᱠᱚᱨᱟᱣ ᱮᱫᱟ, ᱠᱟᱨᱚᱱ ᱵᱟᱯᱞᱟ ᱨᱮ ᱮᱛᱚ ᱮᱛᱚ ᱠᱟᱹᱢᱤ, ᱢᱟᱱᱮ ᱡᱟᱥᱴ ᱦᱚᱞᱟ ᱛᱮᱦᱮᱧ ᱛᱮᱜᱮ ᱠᱟᱹᱴᱤᱡ ᱠᱚᱢ ᱠᱟᱹᱢᱤ, ᱠᱚᱢ ᱵᱚᱞᱛᱮ ᱫᱚ ᱛᱚᱵᱩᱣ ᱢᱟᱱᱮ ᱠᱟᱪᱟ ᱠᱟᱪᱤ ᱠᱚᱫᱚ ᱱᱤᱛᱚᱜ ᱢᱮᱱᱟᱜ ᱜᱮᱭᱟ᱾ ᱛᱚ ᱮᱱᱛᱮ ᱨᱮᱦᱚᱸ ᱵᱟᱹᱠᱤ ᱡᱟᱦᱟᱸ ᱟᱫᱟᱨᱥ ᱠᱟᱹᱢᱤ ᱚᱱᱟ ᱠᱚᱫᱚ ᱪᱟᱵᱟ ᱩᱛᱟᱹᱨ ᱟᱠᱟᱱᱟ᱾ ᱟᱨ ᱧᱮᱞ ᱯᱮ, ᱵᱟᱯᱞᱟ ᱨᱮᱛᱚ ᱢᱮᱦᱮᱱᱫᱤ ᱴᱮᱦᱮᱱᱫᱤ ᱨᱮᱱᱟᱜ ᱴᱟᱭᱤᱢ ᱦᱚᱸ ᱵᱟᱹᱧ ᱧᱟᱢ ᱠᱟᱫᱟ, ᱚᱱᱟ ᱦᱚᱛᱮᱡ ᱛᱮ ᱦᱚᱞᱟ ᱠᱷᱩᱴᱞᱤᱧ ᱞᱟᱜᱟᱣ ᱦᱚᱪᱚ ᱠᱟᱫᱮᱭᱟ ᱧᱤᱫᱟᱹ ᱵᱮᱲᱟ᱾ ᱛᱚ ᱡᱟᱠᱜᱮ, ᱛᱮᱦᱮᱧ ᱫᱚ ᱜᱚᱜᱚ ᱛᱟᱹᱠᱤᱱ ᱥᱮᱛᱟᱜ ᱨᱮᱠᱤᱱ ᱪᱟᱞᱟᱣ ᱞᱮᱱᱟ ᱦᱩᱲᱩ ᱜᱤᱰᱤ ᱦᱚᱴᱚ, ᱢᱟᱱᱮ ᱛᱚᱞᱟ ᱠᱤᱱ ᱡᱩᱛ ᱞᱟᱹᱜᱤᱫ ᱠᱤᱱ ᱦᱩᱲᱩ ᱠᱤᱱ ᱜᱤᱰᱤ ᱦᱚᱴᱚ ᱠᱟᱫᱟ ᱠᱤᱱ᱾ ᱟᱨ ᱟᱞᱮ ᱥᱮᱫ ᱫᱚ ᱛᱮᱦᱮᱧ ᱥᱮᱛᱟᱜ ᱠᱷᱚᱱᱟᱜ ᱜᱮ ᱯᱨᱚᱪᱩᱨ ᱮ ᱫᱟᱜ ᱮᱫᱟᱭ, ᱢᱟᱱᱮ ᱫᱟᱜ ᱮᱫᱟᱭ ᱟᱨᱚᱭ ᱯᱷᱟᱸᱠ ᱮᱫᱟ, ᱚᱱᱮ ᱚᱱᱠᱟ᱾ ᱛᱚ ᱚᱱᱟᱜᱮ ᱛᱮᱦᱮᱧ ᱠᱤᱪᱷᱩ ᱡᱤᱱᱤᱥ ᱠᱚ ᱵᱟᱜᱟᱣ ᱦᱩᱭᱩᱜ ᱞᱟᱹᱜᱤᱫ, ᱟᱨ ᱤᱧ ᱫᱤᱫᱤᱭᱟᱜ ᱜᱤᱯᱷᱴ ᱛᱷᱚᱲᱟᱧ ᱩᱫᱩᱜ ᱟᱯᱮ ᱜᱮ ᱛᱤᱱᱟᱹᱜ ᱜᱟᱱ ᱦᱩᱭ ᱠᱟᱱ ᱛᱟᱭᱟ᱾ ᱛᱚ ᱱᱚᱜᱼᱚᱭ ᱛᱟᱭᱚᱢ ᱥᱮᱫ ᱛᱟᱭ ᱫᱤᱫᱤᱭᱟᱜ ᱜᱤᱯᱷᱴ, ᱟᱨ ᱱᱟᱜᱼᱟᱱᱛᱮ ᱛᱟᱭ ᱴᱩᱠᱩᱡ ᱪᱮᱞᱟᱝ ᱠᱚ ᱡᱚᱛᱚ ᱯᱨᱚᱪᱩᱨ ᱯᱨᱚᱪᱩᱨ ᱜᱤᱯᱷᱴ ᱦᱩᱭ ᱠᱟᱱ ᱛᱟᱭᱟ᱾ ᱦᱮᱸ, ᱡᱩᱫᱤᱭᱳ ᱱᱮᱛᱟᱨ ᱫᱚ ᱡᱚᱛᱚ ᱦᱚᱲᱟᱜ ᱜᱮ ᱜᱤᱯᱷᱴ ᱦᱩᱭᱩᱜ ᱠᱟᱱ ᱛᱟᱭᱟ, ᱵᱟᱴ ᱟᱞᱮ ᱚᱲᱟᱜ ᱨᱮ ᱡᱮᱦᱮᱛᱩ ᱱᱚᱣᱟ ᱫᱚ ᱯᱳᱭᱞᱳ ᱵᱟᱯᱞᱟ, ᱛᱚ ᱯᱷᱟᱨᱥᱴ ᱴᱟᱭᱤᱢ ᱱᱩᱱᱟᱹᱜ ᱜᱟᱱ ᱜᱤᱯᱷᱴ ᱦᱮᱡ ᱟᱠᱟᱱᱟ᱾ ᱟᱨ ᱫᱮᱠᱷᱤ ᱦᱟᱸᱜ, ᱤᱧ ᱪᱮᱥᱴᱟᱭᱮᱫᱟᱹᱧ ᱟᱱᱵᱚᱠᱥᱤᱝ ᱵᱷᱤᱰᱤᱭᱳ ᱠᱚᱨᱟᱣ ᱨᱮᱱᱟᱜ᱾ ᱢᱤᱫᱴᱟᱝ ᱫᱚᱧ ᱥᱩᱴ ᱟᱠᱟᱫᱟᱹᱧ, ᱵᱟᱴ ᱮᱠᱷᱚᱱ ᱫᱤᱫᱤᱭᱟᱜ ᱯᱷᱳᱱ ᱨᱮ, ᱤᱧᱟᱹᱜ ᱯᱷᱳᱱ ᱨᱮᱫᱚ ᱥᱴᱳᱨᱮᱡᱽ ᱵᱟᱝ ᱛᱟᱦᱮᱸ ᱠᱟᱱᱟ᱾ ᱛᱚ ᱚᱱᱟ ᱦᱚᱛᱮᱡ ᱛᱮ, ᱢᱟᱱᱮ ᱪᱮᱫ ᱤᱧ ᱞᱟᱹᱭᱟ, ᱵᱟᱹᱧ ᱟᱯᱞᱳᱰ ᱫᱟᱲᱮ ᱠᱟᱫᱟ᱾ ᱫᱤᱫᱤ ᱫᱚ ᱱᱤᱛᱚᱜ ᱫᱚ ᱡᱟᱢᱟᱭ ᱚᱲᱟᱜ ᱞᱮ ᱤᱫᱤ ᱦᱚᱴᱚ ᱠᱟᱫᱮᱭᱟ, ᱛᱚ ᱵᱟᱲᱟᱭ ᱜᱮᱭᱟ ᱯᱮ, ᱵᱷᱤᱰᱤᱭᱳ ᱯᱮ ᱧᱮᱞ ᱟᱠᱟᱫ ᱜᱮᱭᱟ ᱯᱮ᱾ ᱛᱚ ᱚᱱᱟ ᱦᱚᱛᱮᱡ ᱛᱮ ᱚᱱᱠᱟ ᱢᱟᱱᱮ ᱦᱮᱡ ᱞᱮᱱ ᱜᱮᱭ, ᱛᱟᱨᱯᱚᱨᱮ ᱚᱱᱟ ᱵᱷᱤᱰᱤᱭᱳ ᱦᱟᱛᱟᱣᱟᱹᱧ ᱦᱟᱸᱜ, ᱛᱟᱨᱯᱚᱨᱮ ᱚᱱᱟᱧ ᱟᱯᱞᱳᱰᱟ᱾ ᱛᱚ ᱱᱚᱜᱼᱚᱭ, ᱵᱟᱝ, ᱱᱚᱣᱟ ᱵᱚᱠᱥ ᱫᱚ ᱠᱤᱱᱛᱩ ᱫᱤᱫᱤᱭᱟᱜ ᱫᱚ ᱵᱟᱝ ᱠᱟᱱ ᱛᱟᱭᱟ, ᱱᱚᱰᱮ ᱞᱮ ᱠᱷᱟᱹᱲ ᱠᱟᱫᱟᱞᱮ᱾ ᱱᱚᱜᱼᱚᱭ ᱱᱚᱣᱟ ᱠᱚᱨᱮ ᱮᱠᱫᱚᱢ ᱡᱚᱛᱚ ᱯᱷᱩᱞ, ᱪᱮᱫ ᱤᱧ ᱞᱟᱹᱭᱟ, ᱚᱲᱟᱜ ᱯᱮᱨᱮᱡ ᱜᱤᱯᱷᱴ᱾ ᱟᱨᱚ ᱠᱤᱪᱷᱩ ᱜᱟᱱ ᱜᱤᱯᱷᱴ ᱫᱚ ᱤᱫᱤ ᱦᱚᱴᱚ ᱦᱩᱭᱱᱟ, ᱫᱤᱫᱤ ᱜᱮ ᱤᱫᱤ ᱠᱮᱫᱟᱭ, ᱴᱨᱚᱞᱤ ᱠᱚ ᱪᱮᱫ ᱠᱚᱠᱚ ᱮᱢᱟᱫᱮ ᱛᱟᱦᱮᱸᱫ ᱚᱱᱟ ᱠᱚ᱾ ᱟᱨ ᱚᱸᱰᱮ ᱧᱮᱞ ᱯᱮ, ᱯᱩᱨᱟᱹ ᱯᱮᱠᱮᱴ ᱵᱷᱚᱨᱛᱤ, ᱠᱤᱪᱷᱩ ᱡᱤᱱᱤᱥ ᱫᱚ ᱠᱷᱩᱞᱟᱹᱣ ᱦᱩᱭ ᱠᱟᱱᱟ ᱟᱨ ᱠᱤᱪᱷᱩ ᱫᱚ ᱮᱠᱷᱚᱱᱳ ᱢᱮᱱᱟᱜ ᱜᱮᱭᱟ ᱦᱟᱱᱟ ᱫᱷᱟᱨᱮ᱾ ᱛᱚ ᱦᱚᱸᱜᱼᱚᱭ ᱠᱚ, ᱚᱸᱰᱮ ᱜᱚᱭᱨᱟ ᱧᱮᱞ ᱯᱮ, ᱛᱤᱱᱟᱹᱜ ᱠᱤᱭᱩᱴ, ᱦᱮᱸ ᱥᱮ ᱵᱟᱝ? ᱱᱚᱣᱟᱛᱮ ᱵᱷᱤᱰᱤᱭᱳ ᱠᱚᱨᱟᱣ ᱟᱹᱰᱤ ᱪᱮᱦᱨᱟ ᱜᱟᱱᱚᱜᱼᱟ᱾ ᱫᱤᱫᱤᱧ ᱢᱮᱛᱟᱭᱟ ᱡᱮ ᱢᱤᱫᱴᱮᱱ ᱜᱚᱭᱨᱟ ᱫᱚ ᱫᱚᱦᱚ ᱦᱚᱴᱚᱣᱟᱹᱧ ᱢᱮ, ᱤᱧ ᱜᱮ ᱵᱷᱤᱰᱤᱭᱳ ᱠᱚᱧ ᱠᱚᱨᱟᱣ ᱵᱟᱲᱟᱭᱟ᱾ ᱛᱚ ᱱᱚᱜᱼᱚᱭ ᱥᱚᱛᱛᱤ ᱜᱤᱧ ᱞᱟᱹᱭᱫᱟ, ᱟᱹᱰᱤ ᱜᱟᱱ ᱜᱤᱯᱷᱴ ᱦᱩᱭ ᱠᱟᱱ ᱛᱟᱭᱟ, ᱚᱱᱟᱛᱮ ᱜᱚᱜᱚ ᱛᱟᱹᱞᱤᱧ ᱞᱤᱧ ᱜᱚᱴᱟᱣ ᱠᱟᱫᱟ᱾ ᱦᱚᱯᱚᱱ ᱠᱟᱹᱠᱤ ᱢᱤᱫᱴᱮᱱ ᱵᱟᱥᱠᱟᱭ ᱠᱤᱨᱤᱧ ᱠᱟᱫᱮᱭᱟ, ᱚᱱᱟ ᱵᱟᱥᱠᱟ ᱨᱮ ᱱᱚᱣᱟ ᱠᱚ ᱡᱚᱛᱚ ᱠᱷᱟᱹᱲ ᱠᱟᱜ᱾ ᱛᱚ ᱪᱚᱞᱚ, ᱱᱚᱣᱟ ᱠᱚ ᱡᱚᱛᱚ ᱵᱟᱜᱟᱣ ᱠᱟᱜ ᱦᱩᱭᱩᱜᱼᱟ ᱱᱤᱛᱚᱜ ᱫᱚ, ᱴᱷᱤᱠ ᱜᱮᱭᱟ? ᱚᱢᱟ, ᱫᱤᱫᱤᱭᱟᱜ ᱥᱳᱯᱷᱟ ᱨᱮᱫᱚ ᱪᱮᱫᱟᱜ ᱮᱢ ᱫᱩᱲᱩᱵ ᱠᱟᱱᱟ ᱢᱟ? ᱵᱮᱨᱮᱫ ᱢᱮ᱾ ᱵᱮᱨᱮᱫ ᱢᱮ᱾ ᱟᱨ ᱢᱟᱨᱟᱝ ᱟᱭᱳ ᱢᱟ ᱱᱚᱣᱟ ᱥᱳᱯᱷᱟ ᱢᱮ ᱯᱮᱨᱮᱡ ᱠᱮᱜᱼᱟ ᱫᱚᱦᱚ ᱛᱮᱜᱮ᱾ ᱛᱟᱦᱞᱮ ᱵᱟᱵᱚᱱ ᱵᱷᱮᱡᱟᱣᱟᱭᱟ? ᱦᱚᱸᱜᱼᱚᱭ ᱫᱚᱦᱚ ᱡᱤᱱᱤᱥ ᱠᱚ ᱜᱟᱱᱚᱜ ᱠᱟᱱᱟ ᱱᱚᱜᱼᱚᱭ ᱠᱚ᱾ ᱵᱟ, ᱪᱮᱫ ᱞᱟᱹᱜᱤᱫ ᱪᱚᱢ ᱵᱷᱮᱡᱟᱣᱟᱭ? ᱟᱫᱚ ᱩᱱᱟᱹᱜ ᱦᱮᱞᱟ ᱚᱲᱟᱜ ᱨᱮᱫᱚ ᱵᱟᱭ ᱡᱟᱶᱟᱭ ᱠᱟᱱᱟ᱾ ᱵᱟᱵᱚᱱ ᱵᱷᱮᱡᱟᱣᱟᱭᱟ? ᱵᱷᱮᱡᱟᱣᱟᱭᱟ᱾ ᱵᱟ, ᱢᱮᱱᱟᱜ ᱛᱟᱠᱚᱣᱟ ᱥᱮ, ᱫᱩᱲᱩᱵ ᱴᱷᱟᱹᱭ ᱵᱟᱹᱱᱩᱜ ᱛᱟᱠᱚᱣᱟ? ᱢᱮᱱᱟᱜ ᱛᱟᱠᱚᱣᱟ, ᱪᱮᱫᱟᱜ ᱮᱢ ᱵᱷᱮᱡᱟᱣᱟᱭᱟ? ᱱᱚᱜᱼᱚᱭ ᱚᱱᱟ ᱵᱟᱥᱠᱟ ᱫᱚ ᱦᱚᱯᱚᱱ ᱠᱟᱠᱤ ᱠᱤᱨᱤᱧ ᱠᱟᱫᱮᱭᱟ, ᱱᱚᱣᱟ ᱵᱟᱥᱠᱟ ᱨᱮᱜᱮ ᱛᱤᱱᱟᱹᱜ ᱜᱟᱱ ᱥᱟᱦᱚᱵ ᱟᱢᱟ ᱱᱚᱣᱟ ᱵᱟᱥᱠᱟ ᱨᱮᱫᱚ? ᱟᱨ ᱪᱮᱫ, ᱤᱭᱟᱹ ᱛᱮ, ᱠᱟᱸᱥᱟ ᱨᱮᱱᱟᱜ ᱛᱮ ᱞᱟᱝ ᱠᱷᱟᱹᱲᱟ᱾ ᱥᱴᱤᱞ ᱨᱮᱱᱟᱜ ᱫᱚ ᱵᱟᱝ? ᱚᱱᱟ ᱫᱚ ᱚᱠᱚᱭ ᱢᱮᱛᱟᱭ, ᱡᱟᱦᱟᱸ ᱠᱚᱨᱮ ᱵᱟᱯᱞᱟ ᱚᱲᱟᱜ ᱦᱩᱭᱩᱜᱼᱟ, ᱡᱚᱛᱚ ᱢᱮᱛᱟᱭ ᱠᱟᱱᱟ ᱤᱫᱤ᱾ ᱴᱷᱤᱠ ᱫᱚ ᱴᱷᱤᱠ ᱜᱮ ᱢᱮᱛᱟᱫᱤᱧ ᱛᱟᱦᱮᱸ, ᱢᱮᱛᱟᱹᱧ ᱠᱟᱱᱟ, ᱵᱟᱨᱚᱱ ᱠᱟᱠᱚ ᱢᱮ, ᱢᱮᱛᱟ ᱠᱚᱢ ᱚᱱᱟ ᱛᱮ ᱫᱚ ᱟᱞᱚᱯᱮ ᱤᱫᱤᱭᱟ᱾ ᱟᱞᱮ ᱫᱚ 2-10 ᱴᱟᱠᱟ ᱯᱚᱭᱥᱟ ᱵᱚᱱ ᱜᱤᱰᱤ ᱯᱮ, ᱮᱱᱛᱮ ᱨᱮᱦᱚᱸ ᱤᱭᱟᱹ ᱟᱞᱚᱯᱮ ᱤᱫᱤᱭᱟ᱾ ᱱᱚᱜᱼᱚᱭ ᱡᱟᱦᱟᱸ ᱱᱚᱣᱟ ᱥᱳᱯᱷᱟ, ᱱᱚᱣᱟ ᱫᱚ ᱢᱟᱨᱟᱝ ᱛᱟᱹᱠᱤᱱ ᱠᱤᱱ ᱮᱢ ᱠᱟᱫᱮᱭᱟ ᱠᱤᱱ᱾ ᱟᱫᱚ ᱫᱤᱫᱤ ᱠᱤᱱ ᱮᱢ ᱠᱟᱫᱮᱭᱟ, ᱤᱧ ᱦᱚᱸ ᱮᱢ ᱞᱟᱜᱟᱜᱼᱟ ᱦᱟᱸᱜ᱾ ᱟᱨ ᱜᱚᱜᱚᱣᱟᱜ ᱦᱚᱸ ᱵᱟᱹᱲᱛᱤ ᱠᱟᱱ ᱛᱟᱭᱟ ᱠᱷᱚᱨᱪᱟ, ᱠᱟᱨᱚᱱ ᱵᱟᱹᱵᱩ ᱛᱟᱹᱠᱤᱱ ᱵᱟᱨ ᱦᱚᱲ ᱢᱮᱱᱟᱜ ᱠᱤᱱᱟ᱾ ᱟᱢ ᱫᱚ ᱡᱟᱦᱟᱸ ᱛᱤᱥ ᱪᱮᱫ ᱮᱢ ᱮᱢᱟᱭᱟ ᱯᱩᱴᱞᱩ? ᱴᱷᱤᱠ ᱟᱪᱷᱮ᱾ ᱮᱢᱟᱭᱟᱢ ᱦᱟᱸᱜ᱾ ᱵᱟᱹᱵᱩ ᱪᱮᱫ ᱮᱢᱟᱭᱟ, ᱵᱟᱹᱵᱩ? ᱵᱟᱹᱵᱩ, ᱵᱟᱹᱦᱩ᱾ ᱪᱮᱫ? ᱦᱮᱸ, ᱢᱟᱨᱟᱝ ᱟᱭᱳ ᱦᱚᱸᱭ ᱞᱟᱹᱭ ᱞᱮᱫᱟ, "ᱪᱮᱫ ᱦᱚᱸ ᱵᱟᱝ, ᱪᱮᱫ ᱦᱚᱸ ᱵᱟᱝ", ᱟᱨ ᱱᱩᱱ ᱢᱟᱨᱟᱝ ᱥᱳᱯᱷᱟᱭ ᱠᱤᱨᱤᱧ ᱟᱹᱜᱩ ᱟᱠᱟᱫᱟ᱾ ᱵᱮᱪᱟᱨᱟ᱾ ᱛᱚ ᱪᱚᱞᱚ, ᱠᱟᱹᱢᱤ ᱦᱩᱭᱩᱜᱼᱟ᱾ ᱱᱚᱣᱟ ᱠᱚᱨᱮ ᱵᱷᱮᱡᱟ ᱠᱚ ᱦᱩᱭᱩᱜᱼᱟ᱾ ᱞᱟᱦᱟᱛᱮ ᱞᱟᱹᱭ ᱠᱟᱛᱮ ᱞᱟᱹᱭ ᱟᱯᱮ ᱥᱮ ᱵᱟᱝ ᱠᱩᱲᱟᱹᱣ ᱨᱮᱭᱟᱜ? ᱠᱩᱲᱟᱹᱜᱼᱟ, ᱠᱩᱲᱟᱹᱜᱼᱟ, ᱡᱚᱛᱚ ᱠᱩᱲᱟᱹᱜᱼᱟ, ᱵᱟᱝ? ᱩᱱᱠᱩ ᱠᱚ ᱠᱷᱮᱞ ᱠᱷᱮᱞ ᱜᱮᱭᱟ, ᱩᱱᱠᱩ ᱥᱟᱶᱛᱮ ᱪᱮᱫᱟᱜ ᱮᱢ ᱜᱟᱛᱮᱜᱼᱟ? ᱠᱩᱴᱞᱩ ᱫᱚ ᱪᱟᱞᱟᱣ ᱱᱟ ᱦᱩᱭᱩᱜ? ᱵᱟᱝ᱾ ᱮᱱᱮᱡ ᱠᱟᱱᱟᱞᱮ, ᱮᱱᱮᱡ, ᱟᱢᱟᱜ ᱵᱚᱦᱚᱜ ᱨᱮᱞᱮ ᱫᱚᱦᱚᱭ ᱞᱟᱹᱜᱤᱫ, ᱵᱩᱡᱽ? ᱮᱱᱮᱡ ᱠᱟᱱᱟᱞᱮ᱾ ᱦᱤᱡᱩᱜ ᱢᱮ ᱠᱩᱴᱞᱩ, ᱦᱤᱡᱩᱜ ᱢᱮ, ᱦᱤᱡᱩᱜ ᱢᱮ᱾ ᱮ ᱠᱩᱴᱞᱩ, ᱛᱩᱯᱩᱱ ᱢᱮ, ᱛᱮᱦᱮᱧ ᱫᱚ ᱢᱤᱫᱴᱟᱝ ᱵᱷᱤᱰᱤᱭᱳ ᱞᱟᱝ ᱠᱚᱨᱟᱣᱟ᱾ ᱵᱟᱵᱟᱭ ᱛᱩᱞ ᱟᱹᱜᱩᱭᱮᱫᱟ? ᱦᱮᱸ᱾ ᱚᱠᱚᱭᱟᱜ ᱜᱟᱡᱽᱡᱚ ᱢᱮᱱᱟᱜᱼᱟ, ᱟᱢᱟᱜ ᱢᱤᱫᱴᱮᱡ ᱯᱤᱥ᱾ ᱚᱱᱟ ᱥᱟᱹᱲᱤ ᱫᱚ ᱚᱠᱟᱴᱟᱜ ᱤᱭᱟᱹ ᱠᱷᱚᱱ ᱞᱟᱝ ᱚᱰᱚᱠ ᱠᱟᱫᱟ ᱞᱟᱹᱭ ᱢᱮ? ᱚᱱᱟ ᱥᱟᱹᱲᱤ ᱫᱚ ᱵᱟᱹᱧ ᱵᱟᱲᱟᱭᱟ, ᱠᱩᱴᱞᱩ ᱮᱢᱟᱫᱤᱧᱟ ᱚᱱᱟ ᱥᱟᱹᱲᱤ᱾ ᱫᱮ, ᱫᱮ᱾ ᱦᱮᱡ ᱠᱟᱛᱮ ᱞᱟᱹᱭ ᱫᱟ᱾ ᱚᱱᱟᱛᱮ ᱠᱷᱟᱹᱲ ᱦᱚᱴᱚ ᱠᱟᱜ ᱢᱮ ᱥᱮ, ᱱᱚᱣᱟ ᱵᱟᱥᱠᱟ ᱛᱮ ᱮᱢᱟ ᱠᱚᱢ, ᱱᱚᱣᱟ ᱠᱚᱢ ᱢᱮ᱾ ᱵᱟᱥᱠᱟ ᱫᱚ ᱚᱱᱟ ᱪᱤᱠᱟᱹᱜ ᱠᱟᱱᱟ? ᱤᱧᱟᱹᱜ ᱵᱚᱦᱚᱜ ᱜᱮ ᱦᱮᱝ ᱠᱟᱱᱟ᱾ ᱟᱢ ᱮᱱᱫᱚ ᱥᱟᱞᱟ ᱫᱟᱲᱤ ᱵᱟᱢ ᱟᱛᱟᱝ ᱞᱮᱫᱟ, ᱚᱱᱟ ᱞᱟᱹᱜᱤᱫ ᱨᱟᱹᱜᱤ᱾ ᱦᱮᱸ, ᱨᱟᱹᱜᱤ᱾ ᱦᱮᱸ, ᱨᱟᱹᱜᱤ ᱜᱮ᱾ ᱟᱱᱰᱟ᱾ ᱩᱥᱟᱹᱨ ᱨᱮ, ᱩᱥᱟᱹᱨ ᱨᱮ ᱱᱟ ᱵᱟᱵᱟ, ᱟᱨ ᱩᱱᱟᱹᱜ ᱞᱩᱞᱩ ᱞᱩᱞᱩᱭ ᱠᱟᱱᱟ᱾ ᱱᱤᱛᱚᱜ ᱦᱚᱲᱮ ᱧᱮᱞ ᱠᱚ ᱠᱟᱱᱟ, ᱩᱱᱟᱹᱜ ᱮ ᱞᱟᱹᱭ ᱫᱟ, "ᱵᱟᱵᱟ, ᱢᱟᱭ ᱜᱚᱰ, ᱤᱧ ᱫᱚ ᱟᱹᱰᱤ ᱜᱟᱱ ᱠᱚ ᱤᱭᱟᱹ ᱱᱤᱛᱚᱜ᱾" ᱦᱮᱸ ᱥᱮ ᱵᱟᱝ? ᱚᱱᱠᱟ ᱢᱚᱱᱮ ᱦᱩᱭᱮᱱ ᱛᱟᱢᱟ? ᱫᱚᱠᱟᱱ ᱠᱷᱩᱞᱟᱹᱣ᱾ ᱤᱧ ᱫᱚ ᱵᱷᱤᱛ ᱚᱱᱛᱮ ᱫᱚᱞᱟᱝ ᱫᱚᱦᱚᱭᱟ, ᱱᱚᱣᱟ ᱵᱷᱤᱛ ᱨᱮ ᱯᱩᱡᱟᱹ ᱵᱚᱱ ᱮᱢᱟ᱾ ᱦᱮᱸ, ᱛᱚ ᱱᱚᱣᱟ ᱞᱟᱝ ᱠᱷᱟᱹᱲ ᱞᱮᱜᱮ ᱥᱮ᱾ ᱚᱱᱟ ᱞᱟᱝ ᱠᱷᱟᱹᱲ ᱞᱮᱠᱷᱟᱱ ᱜᱮ ᱚᱨ ᱦᱟᱱᱛᱮ ᱱᱟᱛᱮ᱾ ᱵᱚᱱᱫᱚ ᱠᱟᱜ ᱢᱮ᱾ ᱠᱟᱹᱴᱤᱡ ᱠᱟᱹᱴᱤᱡ ᱫᱚ ᱯᱚᱨᱮ ᱛᱮ ᱮᱢᱟᱢᱟ, ᱞᱟᱹᱴᱩ ᱞᱟᱹᱴᱩ ᱮᱢ ᱢᱮ᱾ ᱪᱟᱵᱟᱭᱮᱱᱟ? ᱚᱱᱟ ᱜᱚᱭᱨᱟ ᱫᱚ ᱫᱚᱦᱚ ᱠᱟᱜ ᱢᱮ, ᱵᱟᱭᱨᱮ ᱨᱮ, ᱪᱮᱛᱟᱱ ᱧᱚᱜ ᱨᱮ ᱫᱚᱦᱚ ᱠᱟᱜ ᱢᱮ᱾ ᱚᱱᱟ ᱚᱲᱟᱜ ᱨᱮ ᱢᱤᱫᱴᱮᱱ ᱱᱟᱣᱟ ᱛᱷᱟᱹᱨᱤ ᱛᱟᱦᱮᱸ ᱠᱟᱱᱟ, ᱚᱱᱟ ᱫᱚ ᱢᱟᱨᱮ ᱛᱷᱟᱹᱨᱤ ᱠᱟᱱᱟ᱾ ᱚᱱᱟ ᱫᱚ ᱤᱥᱴᱤᱞ ᱨᱮᱱᱟᱜ ᱫᱚ ᱟᱞᱚᱢ ᱚᱠᱟᱨᱮ ᱤᱥᱴᱤᱞ ᱨᱮᱱᱟᱜ ᱠᱟᱱᱟ? ᱚᱱᱟ ᱡᱟᱦᱟᱸ ᱛᱤᱱᱟᱹᱜ ᱠᱟᱜᱚᱡᱽ ᱛᱮ ᱢᱩᱲᱟᱹᱣ ᱠᱟᱛᱮ ᱠᱚ ᱠᱚᱨᱟ, ᱪᱮᱫ ᱦᱚᱸ ᱤᱥᱴᱤᱞ ᱨᱮᱱᱟᱜ ᱵᱟᱝ ᱠᱟᱱᱟ᱾ ᱱᱚᱣᱟ ᱠᱚᱫᱚ ᱤᱥᱴᱤᱞ ᱨᱮᱱᱟᱜ ᱠᱟᱱᱟ᱾ ᱱᱚᱣᱟ ᱠᱚᱫᱚ ᱡᱚᱛᱚ ᱠᱟᱸᱥᱟ ᱨᱮᱱᱟᱜ ᱠᱟᱱᱟ᱾ ᱜᱟᱢᱞᱟ ᱛᱤᱱᱟᱹᱜ ᱢᱮᱱᱟᱜᱼᱟ? ᱛᱤᱱ᱾ ᱞᱚᱴᱟ ᱜᱤᱞᱟᱹᱥ᱾ ᱚᱱᱟ ᱫᱚ ᱞᱟᱹᱴᱩ ᱞᱟᱹᱴᱩ ᱨᱮᱱᱟᱜ ᱞᱚᱴᱟ ᱫᱚ᱾ ᱞᱚᱴᱟ ᱞᱟᱦᱟ ᱠᱷᱟᱹᱲ ᱢᱮ᱾ ᱞᱚᱴᱟ ᱞᱟᱦᱟ ᱠᱷᱟᱹᱲ ᱢᱮ᱾ ᱱᱚᱝᱠᱟ ᱛᱮᱜᱮ ᱠᱷᱟᱹᱲ ᱢᱮ᱾ ᱱᱚᱣᱟ ᱫᱚ ᱯᱤᱛᱚᱞ ᱠᱚ ᱪᱚᱴ ᱨᱮ ᱪᱟᱞᱟᱜ ᱢᱮ᱾ ᱢᱤᱫ, ᱫᱩᱭ, ᱛᱤᱱ, ᱪᱟᱨ, ᱯᱟᱸᱪ, ᱪᱷᱚᱴᱤ᱾ ᱪᱷᱚᱴᱤ ᱢᱮᱱᱟᱜ ᱛᱟᱢᱟ᱾ ᱛᱤᱱᱟᱹᱜ ᱜᱚᱴᱟᱝ ᱯᱩᱱᱭᱟ? ᱦᱟᱸᱰᱮ ᱯᱤᱛᱚᱞ ᱴᱩᱠᱩᱡ ᱨᱮ ᱠᱷᱟᱹᱲᱤᱧ ᱢᱮᱛᱟᱢ ᱠᱟᱱᱟ ᱛᱚ, ᱩᱱᱤ ᱜᱤᱫᱽᱨᱟᱹ᱾ ᱯᱤᱛᱚᱞ ᱴᱩᱠᱩᱡ ᱨᱮ ᱚᱠᱟᱴᱟᱜ ᱮᱢ ᱠᱷᱟᱹᱲᱟ? ᱚᱱᱟ ᱫᱚ ᱥᱟᱵᱚᱱ ᱵᱟᱝ? ᱱᱚᱣᱟᱴᱟᱜ ᱨᱮ? ᱚᱱᱟ ᱫᱚ ᱤᱭᱟᱹ ᱞᱮᱠᱟ ᱵᱷᱩᱨᱠᱟᱹ ᱞᱮᱠᱟ᱾ ᱦᱟᱱᱟ, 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 ᱵᱚᱡ, ᱦᱟᱱᱟ ᱛᱩᱫ ᱢᱮ, ᱦᱟᱱᱟ᱾ ᱳᱭ ᱢᱤᱫᱴᱤᱡ ᱠᱚ ᱯᱮᱨᱮᱡ ᱠᱟᱜ ᱢᱮ᱾ ᱚᱱᱟ, ᱚᱱᱟ᱾ ᱜᱤᱞᱟᱹᱥ ᱚᱸᱰᱮ ᱜᱮᱧ ᱠᱷᱟᱹᱲ ᱫᱚᱦᱚ ᱠᱟᱜᱼᱟ᱾ ᱦᱟᱱᱟ ᱛᱩᱫ ᱢᱮ, ᱚᱱᱟᱴᱟᱜ ᱫᱚ᱾ ᱦᱳᱭ ᱛᱚ, ᱛᱚᱞᱟ ᱠᱚ᱾ ᱚᱱᱟ ᱠᱚ᱾ ᱦᱮᱸ, ᱚᱱᱠᱟ ᱦᱟᱱᱮᱴᱟᱜ, ᱱᱚᱣᱟᱴᱟᱜ ᱵᱮᱥᱤ ᱦᱩᱭᱩᱜᱼᱟ᱾ ᱛᱟᱦᱞᱮ ᱪᱮᱛᱟᱱ ᱨᱮᱜᱮ ᱦᱮᱱᱟᱜ ᱠᱚᱣᱟ᱾ ᱵᱟᱨᱭᱟ ᱱᱚᱰᱮ ᱫᱚᱦᱚ ᱠᱟᱛᱮ ᱛᱟᱨᱯᱚᱨ ᱜᱤᱛᱤᱡ ᱠᱟᱛᱮ ᱫᱚᱦᱚ ᱠᱟᱜ ᱢᱮ ᱥᱮ᱾ ᱡᱩᱫᱤ ᱠᱤᱪᱷᱩ ᱜᱩᱞᱳ ᱥᱟᱦᱟᱜ ᱠᱷᱟᱱ ᱫᱚ᱾ ᱚᱱᱮ ᱦᱟᱢᱟᱞ ᱵᱤᱥᱛᱟᱨ ᱠᱷᱟᱹᱲ ᱠᱟᱛᱮ᱾ ᱟᱯᱟᱛᱚᱛᱚ ᱡᱚᱛᱚ ᱠᱟᱹᱢᱤ ᱥᱟᱹᱛ᱾ ᱡᱚᱛᱚ ᱠᱟᱹᱢᱤ ᱫᱚ ᱱᱤᱭᱟᱹ ᱨᱩᱢ ᱨᱮ? ᱦᱮᱸ, ᱱᱤᱭᱟᱹ ᱨᱩᱢ ᱨᱮᱱᱟᱜ ᱡᱚᱛᱚ ᱠᱟᱹᱢᱤ ᱥᱟᱹᱛ᱾ ᱱᱚᱜᱼᱚᱭ ᱵᱟᱥᱠᱟ ᱠᱚ ᱚᱸᱰᱮ ᱞᱮ ᱫᱚᱦᱚ ᱠᱟᱫᱟ᱾ ᱱᱚᱣᱟ ᱫᱷᱟᱨᱮ ᱢᱮᱱᱟᱜᱼᱟ ᱵᱟᱹᱠᱤ ᱡᱟᱦᱟᱸ ᱚᱱᱟ ᱯᱮᱠᱤᱝ ᱵᱟᱞᱟ ᱡᱟᱦᱟᱸ ᱛᱤᱱᱟᱹᱜ ᱜᱤᱯᱷᱴ ᱠᱚ᱾ ᱟᱨ ᱱᱚᱣᱟ ᱫᱷᱟᱨᱮ ᱱᱚᱜᱼᱚᱭ ᱱᱚᱣᱟ ᱥᱳᱯᱷᱟ ᱫᱚᱦᱚ ᱦᱩᱭᱱᱟ᱾ ᱛᱚ ᱱᱤᱛᱚᱜ ᱟᱯᱟᱛᱚᱛᱚ ᱱᱚᱣᱟ ᱚᱲᱟᱜ ᱫᱚ ᱴᱷᱤᱠ ᱴᱷᱟᱠ᱾ ᱟᱨ ᱱᱚᱜᱼᱚᱭ ᱦᱚᱯᱚᱱ, ᱱᱚᱜᱼᱚᱭ ᱚᱠᱚᱭ ᱱᱚᱣᱟ ᱚᱱᱟ ᱯᱷᱮᱱ ᱦᱮᱡ ᱟᱠᱟᱱ ᱛᱟᱦᱮᱸ ᱫᱚ, ᱛᱚ ᱩᱱᱤ ᱜᱤᱯᱷᱴ ᱨᱮ ᱧᱟᱢ ᱞᱮᱫᱟᱭ᱾ ᱟᱫᱚ ᱤᱧᱟᱹᱜ ᱨᱩᱢ ᱨᱮᱫᱚ ᱯᱷᱮᱱ ᱵᱟᱹᱱᱩᱜᱼᱟ, ᱛᱚ ᱚᱱᱟ ᱦᱚᱛᱮᱡ ᱛᱮ ᱟᱫᱚᱧ ᱞᱟᱹᱭᱫᱟ ᱤᱫᱤ ᱠᱟᱜ ᱟᱹᱧ, ᱡᱟᱦᱟᱸ ᱛᱤᱱᱟᱹᱜ ᱫᱤᱱ ᱚᱱᱟ ᱨᱩᱢ ᱚᱱᱠᱟ ᱢᱮᱱᱟᱜᱼᱟ, ᱛᱚᱛᱚ ᱫᱤᱱ ᱱᱚᱣᱟ ᱯᱷᱮᱱ ᱛᱮᱜᱮᱧ ᱦᱟᱣᱟ ᱦᱟᱛᱟᱲᱚᱜᱼᱟ᱾ ᱛᱚ ᱚᱱᱟᱜᱮ᱾ ᱟᱞᱮ ᱚᱲᱟᱜ ᱯᱨᱚᱪᱩᱨ ᱢᱟᱨᱟᱝ ᱚᱲᱟᱜ, ᱢᱮᱱᱠᱷᱟᱱ ᱴᱷᱤᱠ ᱴᱷᱟᱠ ᱡᱤᱱᱤᱥ ᱫᱚᱦᱚ ᱨᱮᱱᱟᱜ ᱡᱟᱭᱜᱟ ᱵᱟᱝ ᱧᱟᱢᱚᱜᱼᱟ᱾ ᱛᱚ ᱡᱟᱜᱮ ᱫᱤᱫᱤ ᱡᱟᱦᱟᱸ ᱟᱞᱮ ᱜᱳᱯᱟᱞᱯᱩᱨ ᱡᱩᱣᱟᱹᱱ ᱢᱟᱨᱥᱟᱞ ᱩᱫᱽᱜᱟᱹᱣ ᱜᱟᱶᱛᱟ ᱠᱷᱚᱱ ᱡᱟᱦᱟᱸ, ᱪᱮᱫ ᱠᱚ ᱢᱮᱛᱟᱜ ᱠᱚ, ᱪᱮᱫ ᱠᱚ ᱢᱮᱛᱟᱜᱼᱟ ᱱᱚᱣᱟ? ᱟᱞᱢᱟᱨᱤ ᱫᱚ ᱵᱟᱝ ᱠᱟᱱᱟ, ᱪᱮᱫ ᱪᱚᱠᱚ ᱢᱮᱛᱟᱜᱼᱟ ᱵᱟᱹᱧ ᱵᱟᱲᱟᱭᱟ ᱵᱟᱵᱟ᱾ ᱚᱱᱟ ᱠᱚ ᱮᱢᱟᱫᱮ ᱛᱟᱦᱮᱸᱫ, ᱛᱚ ᱚᱱᱟᱜᱮ ᱦᱚᱸᱜᱼᱚ ᱚᱱᱟ ᱠᱩᱱ ᱨᱮ ᱫᱚᱦᱚ ᱦᱩᱭ ᱠᱟᱱᱟ᱾ ᱱᱚᱣᱟ ᱜᱮ ᱱᱚᱰᱮ ᱢᱟᱱᱮ ᱴᱷᱤᱠ ᱴᱷᱟᱠ ᱦᱩᱭᱱᱟ ᱟᱨᱠᱤ ᱫᱚᱦᱚ᱾ ᱛᱚ ᱵᱟᱠᱷᱟᱱ ᱚᱠᱟᱨᱮᱢ ᱫᱚᱦᱚᱭᱟ, ᱫᱚᱦᱚ ᱨᱮᱱᱟᱜ ᱴᱷᱟᱹᱭ ᱵᱟᱹᱱᱩᱜᱼᱟ᱾ ᱛᱚ ᱱᱚᱜᱼᱚᱭ ᱚᱱᱠᱟ᱾ ᱟᱨ ᱱᱚᱰᱮ ᱡᱚᱛᱚ ᱥᱟᱹᱲᱤ ᱠᱚ ᱤᱭᱟᱹ ᱠᱚᱧ ᱠᱷᱟᱹᱲ ᱠᱟᱜ ᱛᱟᱭᱟ, ᱥᱟᱹᱲᱤ ᱠᱚ, ᱵᱮᱜᱽ ᱠᱚ, ᱫᱤᱭᱮ ᱯᱚᱨ ᱚᱸᱰᱮ ᱢᱤᱫ ᱯᱮᱨᱮᱡ ᱵᱮᱜᱽ ᱥᱟᱹᱲᱤ, ᱮᱠᱫᱚᱢ ᱡᱟᱦᱟᱸ ᱛᱤᱱᱟᱹᱜ ᱜᱤᱯᱷᱴ ᱨᱮ ᱧᱟᱢ ᱟᱠᱟᱫ ᱛᱟᱦᱮᱸᱫ ᱡᱚᱛᱚ ᱥᱟᱹᱲᱤ ᱱᱚᱰᱮᱧ ᱠᱷᱟᱹᱲ ᱟᱠᱟᱫ ᱛᱟᱭᱟ᱾ ᱛᱚ ᱱᱚᱜᱼᱚᱭ ᱮᱠᱷᱚᱱᱳ ᱯᱨᱚᱪᱩᱨ ᱠᱟᱹᱢᱤ ᱵᱟᱹᱠᱤ᱾ ᱛᱤᱱᱟᱹᱜ ᱫᱤᱱ ᱡᱮ ᱱᱚᱝᱠᱟ ᱠᱟᱹᱢᱤ ᱤᱫᱤ ᱞᱟᱜᱟᱜᱼᱟ, ᱠᱳᱱᱳ ᱴᱷᱤᱠ ᱵᱟᱹᱱᱩᱜᱼᱟ᱾ ᱵᱟᱭ ᱵᱟᱭ᱾ ᱟᱫᱚ ᱠᱩᱴᱞᱩ ᱦᱚᱸ ᱪᱟᱞᱟᱜ ᱠᱟᱱᱟᱭ ᱦᱳᱥᱴᱮᱞ, ᱟᱫᱚ ᱛᱤᱥ ᱪᱚᱭ ᱦᱤᱡᱩᱜᱼᱟᱭ, ᱠᱳᱱᱳ ᱴᱷᱤᱠ ᱵᱟᱹᱱᱩᱜᱼᱟ᱾ ᱫᱩᱨᱜᱟᱹ ᱯᱩᱡᱟᱹ ᱪᱷᱩᱴᱤ ᱨᱮ ᱦᱟᱸᱜ᱾ ᱢᱟᱫᱽᱫᱷᱚᱢᱤᱠ ᱮ ᱮᱢᱟᱭ ᱦᱟᱸᱜ ᱠᱟᱞᱚᱢ᱾ ᱟᱨ ᱪᱤᱠᱟᱹ ᱵᱟᱲᱟᱭ ᱠᱟᱱᱟᱭ ᱱᱮᱥ᱾ ᱵᱟᱵᱟ ᱨᱮ, ᱴᱷᱤᱠ ᱴᱷᱟᱠ ᱯᱟᱲᱦᱟᱜ ᱢᱮ ᱠᱩᱴᱞᱩ, ᱵᱩᱡᱽ? ᱪᱟᱹᱠᱨᱤ ᱧᱟᱢ ᱢᱮ᱾ ᱚᱰᱚᱠᱚᱜ ᱵᱤᱱ, ᱩᱢᱩᱞ ᱩᱢᱩᱞ ᱛᱮᱵᱤᱱ ᱪᱟᱞᱟᱜᱼᱟ᱾ ᱚᱠᱚᱭᱟᱜ ᱦᱚᱸ ᱠᱳᱴ ᱫᱚ ᱵᱟᱹᱱᱩᱜᱼᱟ, ᱨᱮᱱ ᱠᱳᱴ ᱫᱚ᱾ ᱵᱟᱹᱱᱩᱜ ᱦᱮᱱᱟᱜ, ᱚᱠᱟ ᱠᱚᱨᱮ ᱪᱚ᱾ ᱯᱟᱸᱡᱟᱭ ᱞᱟᱜᱟᱜᱼᱟ, ᱛᱚᱵᱮ ᱟᱹᱭᱩᱵᱚᱜᱼᱟ᱾ ᱫᱟᱜ ᱫᱚ ᱠᱩᱴᱞᱩ ᱪᱟᱞᱟᱜ ᱫᱚ ᱵᱟᱝ ᱥᱟᱱᱟᱭᱮ ᱠᱟᱱᱟ᱾ ᱪᱟᱞᱟᱜ ᱫᱚ ᱵᱟᱝ ᱥᱟᱱᱟᱭᱮ ᱠᱟᱱᱟ, ᱡᱳᱨ ᱠᱟᱛᱮ ᱠᱚ ᱵᱷᱮᱡᱟᱭᱮ ᱠᱟᱱᱟ ᱠᱚ᱾ ᱟᱨ ᱩᱱᱤ ᱛᱚ ᱟᱨ ᱪᱮᱫ? ᱩᱱᱤ ᱱᱩᱭ ᱵᱟᱝ, ᱩᱱᱤ ᱞᱟᱹᱭ ᱫᱟ, ᱠᱩᱴᱞᱩ ᱞᱟᱦᱟᱭ ᱪᱟᱞᱟᱜ, ᱛᱟᱨᱯᱚᱨᱮ ᱤᱧᱤᱧ ᱪᱟᱞᱟᱜᱼᱟ᱾ ᱢᱩ ᱵᱮᱥ ᱮᱱ ᱛᱟᱢᱟ? ᱵᱟᱝ ᱚᱰᱚᱠᱚᱜ ᱠᱟᱱᱟ᱾ ᱦᱚᱨᱚᱜ ᱢᱮ ᱚᱱᱟ ᱠᱩᱨᱛᱤ᱾ ᱤᱱᱠᱟᱹ ᱛᱮᱜᱮ ᱨᱚᱦᱚᱲᱚᱜ ᱛᱟᱭᱟ ᱛᱟᱦᱞᱮ᱾ ᱟᱫᱚ ᱥᱮᱛᱟᱜ ᱨᱮᱜᱮ ᱞᱟᱹᱭ ᱫᱟ ᱵᱷᱳᱨ ᱜᱮ᱾ ᱤᱱᱠᱟᱹ ᱛᱮᱜᱮ ᱨᱚᱦᱚᱲᱚᱜᱼᱟ᱾ ᱥᱮᱛᱟᱜ ᱨᱮᱜᱮ ᱞᱟᱹᱭ ᱫᱟ ᱵᱮᱨᱮᱫ ᱛᱚᱨᱟ᱾ ᱟᱫᱚ ᱪᱤᱠᱟᱹᱢ ᱵᱩᱡᱟ ᱜᱟᱯᱟ ᱫᱚ ᱦᱚᱭᱛᱳ ᱥᱮᱛᱟᱜ ᱠᱷᱚᱱ ᱵᱟᱭ ᱤᱭᱟᱹ ᱨᱚᱦᱚᱲ᱾ ᱢᱮᱱ ᱵᱷᱳᱨ᱾ ᱥᱩᱱᱩᱢ ᱠᱚ ᱵᱟᱝ ᱠᱚ ᱵᱟᱭ ᱪᱟᱞᱟᱜ᱾ ᱪᱮᱫ ᱚᱵᱚᱥᱛᱷᱟ? ᱤᱧ ᱪᱟᱞᱟᱜ ᱠᱟᱱᱟ᱾ ᱜᱚᱰ᱾ ᱦᱟᱹᱱᱤ, ᱢᱟᱱᱮ ᱥᱟᱹᱛ ᱩᱰᱩᱠ ᱠᱟᱛᱮ ᱟᱨᱦᱚᱸ ᱠᱚ ᱨᱩᱣᱟᱹᱲ ᱠᱮᱫᱮᱭᱟ ᱠᱚ᱾ ᱟᱨ ᱛᱤᱱᱟᱹᱜ ᱪᱮᱦᱨᱟ ᱨᱩᱣᱟᱹᱲ ᱧᱮᱞ ᱢᱮ, ᱛᱤᱱᱟᱹᱜ ᱪᱮᱦᱨᱟ, ᱵᱟᱵᱟ ᱨᱮ, ᱡᱩᱛᱟᱹ ᱠᱚ, ᱵᱟᱵᱟ ᱨᱮ᱾ ᱢᱟᱱᱮ ᱪᱟᱞᱟᱣ ᱫᱚ ᱵᱟᱝ ᱥᱟᱱᱟ ᱠᱟᱱᱟ᱾ ᱟᱪᱪᱷᱟ, ᱱᱚᱣᱟ ᱚᱠᱟ ᱮᱝᱜᱮᱞ ᱛᱮ ᱟᱢ ᱱᱚᱣᱟ ᱛᱮᱧᱟᱝ ᱮᱢ ᱢᱚᱱᱮ ᱠᱮᱫᱟ? ᱞᱟᱹᱭ ᱢᱮᱥᱮ, ᱱᱩᱱᱟᱹᱜ ᱦᱟᱲᱟᱢ ᱡᱟᱢᱟ? ᱡᱟᱦᱟᱸᱭᱟᱜ ᱦᱮᱸᱫᱮ ᱩᱛᱩ ᱠᱟᱹᱲᱩᱭᱮᱫᱟ᱾ ᱛᱟᱦᱞᱮ ᱚᱱᱠᱟ ᱜᱮ᱾ ᱱᱚᱣᱟ ᱡᱟᱢᱟ, ᱮᱱ ᱦᱤᱞᱳᱜ ᱱᱚᱣᱟ ᱡᱟᱢᱟ ᱦᱚᱨᱚᱜ ᱠᱟᱛᱮ ᱤᱧ ᱫᱚ ᱢᱟᱨᱟᱝ ᱟᱹᱰᱤ ᱜᱮ ᱦᱟᱲᱟᱢᱤᱧ ᱧᱮᱞ ᱠᱮᱫᱮᱭᱟ᱾ ᱦᱮᱸ᱾ ᱚᱛᱤ ᱦᱟᱲᱟᱢ᱾ ᱮᱢ ᱟᱠᱟᱫᱮᱭᱟ, ᱪᱤᱞᱤ ᱠᱚᱪᱚᱝ᱾ ᱛᱟᱦᱞᱮ ᱜᱩᱴᱞᱩ? ᱪᱮᱫ? ᱤᱧ ᱠᱩᱥᱤ ᱜᱮᱧ ᱵᱩᱡᱷᱟᱹᱣ ᱮᱫᱟ᱾ ᱮᱠ ᱠᱟᱡᱽ ᱢᱮ᱾ ᱫᱟᱠᱟ ᱪᱚᱸᱫᱟᱭ, ᱫᱟᱠᱟ ᱪᱚᱸᱫᱟᱭ᱾ ᱪᱮᱫ ᱞᱟᱹᱜᱤᱫ? ᱡᱟ, ᱵᱟᱵᱚᱱ ᱡᱚᱢᱟ᱾ ᱚ, ᱟᱵᱚ ᱫᱚ ᱮᱠᱷᱚᱱᱳ ᱫᱟᱠᱟ ᱟᱹᱣᱨᱤ ᱵᱚᱱ ᱤᱥᱤᱱᱟ᱾ ᱱᱚᱰᱮ ᱫᱟᱜ ᱩᱰᱩᱠᱚᱜ ᱠᱟᱱᱟ ᱱᱚᱰᱮ? ᱩᱰᱩᱠᱚᱜ ᱠᱟᱱ ᱛᱟᱦᱮᱸᱫ᱾ ᱳᱠᱮ, ᱛᱚᱯᱚᱱ ᱦᱩᱭᱩᱜᱼᱟ ᱛᱟᱦᱞᱮ᱾ ᱵᱟᱢ ᱪᱟᱞᱟᱜᱼᱟ ᱛᱟᱦᱞᱮ? ᱪᱮᱫ ᱜᱚᱜᱚ ᱢᱟᱨᱟᱝ ᱥᱮ ᱪᱮᱫ ᱮᱢ ᱠᱚᱭᱚᱜ ᱮᱫᱟ? ᱟᱫᱚ ᱚᱱᱠᱟ ᱤᱫᱤ ᱠᱚ ᱞᱟᱹᱭᱟ, ᱤᱫᱤ ᱟᱛᱨᱟ ᱨᱮ ᱪᱟᱞᱟᱜ ᱜᱮᱛᱚ ᱦᱩᱭᱩᱜᱼᱟ᱾ ᱪᱟᱞᱟᱜ ᱟᱭ ᱛᱮᱦᱮᱧ? ᱠᱟᱛᱮ ᱫᱚ ᱵᱟᱠᱚ ᱤᱭᱟᱹ, ᱡᱟᱦᱟᱸ ᱥᱮᱛᱟᱜ ᱠᱷᱚᱱ, ᱡᱟᱦᱟᱸ ᱥᱮᱛᱟᱜ ᱠᱷᱚᱱ ᱤᱭᱟᱹ ᱴᱟᱨᱜᱮᱴ ᱛᱟᱦᱮᱸ ᱠᱟᱱᱟ᱾ ᱵᱟᱹᱵᱩ, ᱛᱟᱦᱞᱮ ᱟᱢ ᱪᱟᱞᱟᱜ ᱢᱮ ᱫᱩ᱾ ᱱᱚᱝᱠᱟ ᱡᱩᱫᱤ ᱚᱲᱟᱜ ᱦᱚᱲ ᱠᱚ ᱦᱩᱭᱩᱜᱼᱟ ᱠᱚ, ᱜᱤᱫᱽᱨᱟᱹ ᱦᱚᱸ ᱯᱟᱲᱦᱟᱣ ᱫᱚ ᱦᱩᱭᱩᱜᱼᱟ᱾ ᱵᱤᱥᱮᱥ ᱠᱚᱨᱮ ᱤᱧ ᱜᱚᱜᱚ ᱞᱮᱠᱟᱱ ᱠᱚ ᱮᱸᱜᱟᱛ ᱡᱩᱫᱤ ᱠᱚ ᱦᱩᱭᱩᱜᱼᱟ, ᱛᱟᱦᱞᱮ ᱜᱤᱫᱽᱨᱟᱹᱣᱟᱜ ᱯᱟᱲᱦᱟᱣ ᱫᱚ ᱵᱟᱝ ᱦᱩᱭᱩᱜᱼᱟ, ᱵᱩᱡᱽ? ᱩᱱᱤ ᱜᱩᱨᱩ ᱵᱟᱨ, ᱢᱚᱝᱜᱚᱞ ᱵᱟᱨ, ᱩᱱᱤ ᱚᱱᱠᱟᱭ ᱧᱮᱞᱟ, ᱚᱠᱟᱴᱟᱜ ᱵᱟᱨ ᱨᱮᱦᱚᱸ ᱵᱟᱝ ᱪᱟᱞᱟᱜᱼᱟ, ᱵᱟᱝ ᱪᱟᱞᱟᱜᱼᱟ, ᱞᱟᱥᱴ ᱨᱮ ᱵᱟᱝ ᱪᱟᱞᱟᱜᱼᱟ᱾